ᱨᱚᱵᱤᱵᱟᱨ ᱱᱟᱦᱟᱜ ᱞᱮ ᱵᱟᱹᱣᱰᱤᱜᱼᱟ ᱟᱨ ᱥᱟᱠᱨᱟᱛ ᱱᱟᱦᱟᱜ ᱥᱳᱢᱵᱟᱨ ᱩᱛᱟᱹᱨ᱾ ᱥᱩᱠᱨᱤ ᱡᱤᱞ ᱛᱟᱵᱚ ᱱᱚᱣᱟ ᱯᱚᱨᱚᱵᱽ ᱠᱚᱨᱮ ᱢᱚᱴᱷᱮ ᱵᱟᱭ ᱧᱟᱢᱚᱜᱼᱟ᱾ ᱵᱚᱦᱩᱛ ᱛᱟᱣᱟ ᱪᱟᱭ ᱮᱢᱟᱹᱧ ᱠᱟᱱᱟ, ᱯᱩᱨᱟᱹ ᱱᱟᱞᱤ ᱪᱟ᱾ ᱱᱚᱣᱟ ᱜᱚᱰᱟ ᱨᱮᱜᱮ ᱞᱚᱠᱠᱷᱮ ᱮᱱᱮᱡ ᱦᱩᱭ ᱞᱮᱱ ᱛᱟᱦᱮᱸᱫ᱾ ᱛᱮᱦᱮᱧ ᱫᱚ ᱱᱟᱦᱟᱜ 13 ᱛᱟᱹᱨᱤᱠᱷ ᱟᱨ ᱦᱚᱞᱟ ᱫᱚ ᱱᱟᱦᱟᱜ ᱪᱟᱞᱟᱣᱮᱱ 12 ᱛᱟᱹᱨᱤᱠᱷ᱾ ᱟᱨ ᱱᱚᱣᱟ ᱵᱷᱤᱰᱤᱭᱳ ᱧᱟᱢᱟᱵᱚ ᱛᱤᱥᱚᱜ? 14 ᱛᱟᱹᱨᱤᱠᱷ ᱱᱟᱦᱟᱜ ᱵᱚᱱ ᱧᱟᱢᱟ᱾ ᱮᱱᱠᱷᱟᱱ 12 ᱛᱟᱹᱨᱤᱠᱷ ᱦᱤᱞᱳᱜᱟᱜ ᱠᱟᱛᱷᱟ ᱞᱟᱹᱭ ᱧᱚᱜ ᱟᱵᱚᱱᱟᱹᱧ᱾ 12 ᱛᱟᱹᱨᱤᱠᱷ ᱨᱮ ᱱᱚᱣᱟ ᱟᱞᱮ ᱟᱹᱛᱩ ᱨᱮᱜᱮ ᱱᱟᱦᱟᱜ ᱢᱤᱫ ᱦᱚᱲᱮ ᱵᱚᱸᱜᱟ ᱫᱤᱥᱚᱢ ᱮᱱᱟ, ᱧᱩᱛᱩᱢ ᱛᱟᱭ ᱫᱚ ᱵᱟᱹᱡᱩᱱ ᱢᱟᱨᱰᱤ᱾ ᱟᱫᱚ ᱱᱚᱜᱼᱚ ᱱᱚᱝᱠᱟ ᱥᱟᱱᱛᱟᱲ ᱥᱚᱢᱟᱡᱽ ᱠᱚᱨᱮ ᱱᱟᱦᱟᱜ ᱡᱟᱦᱟᱸ ᱛᱤᱱᱟᱹᱜ ᱠᱟᱢ ᱠᱟᱡᱽ ᱠᱚ ᱱᱟᱦᱟᱜ ᱛᱟᱦᱮᱱᱟ, ᱟᱫᱚ ᱥᱚᱢᱟᱡᱽ ᱤᱫᱤ ᱠᱟᱛᱮ ᱢᱟ ᱱᱟᱦᱟᱜ ᱠᱟᱢ ᱠᱟᱡᱽ ᱢᱟ ᱱᱤᱦᱟᱹᱛ ᱦᱩᱭᱩᱜᱼᱟ, ᱚᱱᱟ ᱢᱩᱫᱽᱨᱮ ᱤᱧ ᱱᱟᱦᱟᱜ ᱤᱧ ᱪᱷᱟᱹᱴᱭᱟᱹᱨ ᱠᱟᱱᱟ ᱛᱟᱵᱚ᱾ ᱟᱫᱚ ᱚᱱᱟ ᱤᱫᱤ ᱠᱟᱛᱮ 12 ᱛᱟᱹᱨᱤᱠᱷ ᱫᱚ ᱱᱟᱦᱟᱜ ᱪᱮᱫ ᱦᱚᱸ ᱚᱱᱠᱟ ᱵᱷᱤᱰᱤᱭᱳ ᱵᱟᱹᱧ ᱵᱮᱱᱟᱣ ᱫᱟᱲᱮᱭᱟᱫᱼᱟ᱾ ᱟᱫᱚ ᱛᱮᱦᱮᱧ ᱱᱟᱦᱟᱜ 13 ᱛᱟᱹᱨᱤᱠᱷ ᱱᱟᱦᱟᱜ ᱤᱧ ᱵᱮᱱᱟᱣᱮᱫᱼᱟ ᱟᱨ ᱱᱟᱦᱟᱜ ᱤᱧ ᱞᱟᱹᱭ ᱧᱚᱜ ᱟᱵᱚᱱ ᱠᱟᱱᱟ, ᱡᱟᱦᱟᱸ ᱛᱤᱱᱟᱹᱜ ᱱᱟᱦᱟᱜ ᱵᱟᱦᱨᱮ ᱫᱤᱥᱚᱢ ᱠᱚᱨᱮ ᱱᱟᱦᱟᱜ ᱢᱮᱱᱟᱜ ᱵᱚᱱᱟ, ᱵᱟᱡᱟᱨ ᱠᱚᱨᱮ, ᱮᱱᱠᱷᱟᱱ ᱩᱱᱠᱩ ᱱᱟᱦᱟᱜ ᱵᱚ ᱵᱟᱲᱟᱭ ᱧᱚᱜ ᱠᱟᱜ ᱢᱟ᱾ ᱟᱫᱚ ᱚᱱᱟ ᱤᱫᱤ ᱠᱟᱛᱮ ᱜᱮ ᱱᱟᱦᱟᱜ 12 ᱛᱟᱹᱨᱤᱠᱷ ᱫᱚ ᱱᱟᱦᱟᱜ ᱛᱚ ᱵᱷᱤᱰᱤᱭᱳ ᱵᱟᱹᱧ ᱵᱮᱱᱟᱣ ᱫᱟᱲᱮᱭᱟᱫᱼᱟ᱾ ᱟᱨ ᱛᱮᱦᱮᱧ ᱫᱚ ᱱᱟᱦᱟᱜ 13 ᱛᱟᱹᱨᱤᱠᱷ ᱠᱟᱱᱟ᱾ ᱱᱤᱛᱚᱜ ᱫᱚ ᱱᱚᱣᱟ ᱜᱟᱰᱟ ᱥᱮᱫ ᱱᱟᱦᱟᱜ ᱛᱚᱧ ᱦᱮᱡ ᱟᱠᱟᱱᱟ᱾ ᱚᱱᱟ ᱜᱟᱰᱟ ᱱᱟᱦᱟᱜ ᱵᱚ ᱧᱮᱞ ᱫᱟᱲᱮᱭᱟᱜ ᱠᱟᱱ ᱜᱮᱭᱟ᱾ ᱱᱚᱣᱟ ᱜᱟᱰᱟ ᱦᱟᱱᱟ ᱯᱟᱦᱴᱟ ᱫᱚ ᱱᱟᱦᱟᱜ ᱢᱩᱥᱱᱟᱹ ᱟᱹᱛᱩ ᱠᱟᱱᱟ᱾ ᱟᱨ ᱱᱚᱛᱮ ᱜᱮ ᱥᱮᱛᱟᱜ ᱥᱮᱛᱟᱜ ᱤᱧ ᱦᱮᱡ ᱞᱮᱱ ᱛᱟᱦᱮᱸᱫ᱾ ᱟᱨ ᱱᱤᱛᱚᱜ ᱫᱚ ᱛᱟᱵᱚ ᱱᱚᱜᱼᱚᱭ ᱱᱟᱦᱟᱜ ᱦᱚᱨ ᱵᱟᱝ ᱧᱮᱞᱚᱜ ᱠᱟᱱᱟ ᱚᱱᱠᱟᱛᱮ᱾ ᱚᱱᱟ ᱦᱚᱨ ᱛᱮ ᱱᱟᱦᱟᱜ ᱤᱧ ᱪᱟᱞᱟᱜᱼᱟ ᱥᱤᱫᱷᱟᱹ ᱚᱲᱟᱜ ᱩᱛᱟᱹᱨ᱾ ᱚᱱᱟ ᱩᱵ ᱠᱷᱚᱱᱟᱜ ᱤᱧ ᱠᱟᱴᱨᱚᱯ ᱧᱚᱜᱚᱜᱼᱟ ᱛᱟᱵᱚ, ᱫᱷᱩᱞ ᱫᱷᱩᱥᱩ ᱧᱮᱞᱚᱜ ᱠᱟᱱᱟ ᱱᱟᱦᱟᱜ, ᱥᱯᱚᱴ ᱠᱷᱚᱱᱟᱜ ᱦᱤᱡᱩᱜᱼᱟ ᱪᱮ, ᱮᱱᱠᱷᱟᱱ ᱫᱚ ᱱᱟᱦᱟᱜ ᱧᱮᱞ ᱵᱟᱲᱟᱭᱤᱧᱟ ᱱᱟᱦᱟᱜ ᱯᱮ᱾ ᱟᱨ ᱵᱟᱨᱥᱤᱧ ᱯᱮ ᱫᱤᱱ ᱠᱷᱟᱱ ᱜᱮ ᱱᱟᱦᱟᱜ ᱥᱟᱠᱨᱟᱛᱚᱜᱼᱟ᱾ ᱟᱫᱚ ᱚᱠᱚᱭ ᱠᱚ ᱱᱟᱦᱟᱜ ᱚᱠᱟ ᱞᱮᱠᱟ ᱱᱟᱦᱟᱜ ᱵᱚ ᱥᱟᱠᱨᱟᱛᱚᱜᱼᱟ, ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱞᱮ ᱫᱚ ᱱᱟᱦᱟᱜ ᱴᱷᱟᱹᱣᱠᱟᱹ ᱟᱠᱟᱱᱟ, ᱠᱮᱞᱮᱱᱰᱟᱨ ᱡᱟᱦᱟᱸ ᱛᱤᱱᱟᱹᱜ ᱱᱟᱦᱟᱜ ᱡᱟᱦᱟᱸ ᱞᱮᱠᱟ ᱚᱞ ᱟᱠᱟᱱᱟ, ᱚᱱᱟ ᱫᱤᱱ ᱨᱮᱜᱮ ᱱᱟᱦᱟᱜ ᱞᱮ ᱥᱟᱠᱨᱟᱛᱚᱜᱼᱟ ᱱᱟᱦᱟᱜ᱾ ᱟᱫᱚ ᱤᱧᱟᱹᱜ ᱟᱥᱟ ᱫᱚ ᱱᱟᱦᱟᱜ, ᱛᱮᱦᱮᱧ ᱢᱟ ᱱᱟᱦᱟᱜ ᱥᱳᱢᱵᱟᱨ ᱠᱟᱱᱟ, ᱟᱸᱜᱟᱜᱼᱟ ᱨᱚᱵᱤᱵᱟᱨ, ᱨᱚᱵᱤᱵᱟᱨ ᱱᱟᱦᱟᱜ ᱞᱮ ᱵᱟᱹᱣᱰᱤᱜᱼᱟ ᱟᱨ ᱥᱟᱠᱨᱟᱛ ᱱᱟᱦᱟᱜ ᱥᱳᱢᱵᱟᱨ ᱩᱛᱟᱹᱨ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱤᱛᱚᱜ ᱫᱚ ᱱᱟᱦᱟᱜ ᱚᱲᱟᱜ ᱛᱟᱵᱚᱧ ᱥᱮᱴᱮᱨ ᱟᱠᱟᱱᱟ, ᱜᱟᱰᱟ ᱥᱮᱫ ᱠᱷᱚᱱᱟᱜ ᱫᱚ ᱱᱟᱦᱟᱜ ᱤᱧ ᱦᱮᱡ ᱮᱱᱟ᱾ ᱟᱨ ᱱᱚᱰᱮ ᱪᱟ ᱱᱟᱦᱟᱜ ᱠᱚ ᱤᱢᱟᱹᱧ ᱠᱟᱱᱟ, ᱵᱚᱦᱩᱛ ᱛᱟᱣᱟ ᱪᱟᱭ ᱤᱢᱟᱹᱧ ᱠᱟᱱᱟ, ᱯᱩᱨᱟᱹ ᱱᱟᱞᱤ ᱪᱟ᱾ ᱱᱚᱜᱼᱚ ᱱᱚᱝᱠᱟ ᱠᱚ ᱵᱮᱱᱟᱣ ᱟᱠᱟᱫᱼᱟ ᱱᱚᱜᱼᱚᱭ ᱛᱚᱨᱟ᱾ ᱱᱤᱛᱚᱜ ᱫᱚ ᱱᱟᱦᱟᱜ ᱛᱟᱵᱚ ᱪᱟ ᱫᱚ ᱧᱩ ᱦᱩᱭ ᱜᱚᱫ ᱟᱠᱟᱫ, ᱟᱫᱚ ᱱᱤᱛᱚᱜ ᱱᱟᱦᱟᱜ ᱟᱨ ᱢᱤᱫ ᱦᱚᱲ ᱥᱮᱫ ᱤᱧ ᱪᱟᱞᱟᱜᱼᱟ᱾ ᱚᱱᱮ ᱮᱱᱟᱝ ᱥᱮᱛᱟᱜ ᱱᱟᱦᱟᱜ ᱜᱟᱰᱟ ᱥᱮᱫ ᱨᱮ ᱵᱟᱹᱧ ᱞᱟᱹᱭᱮᱫ ᱛᱟᱦᱮᱱᱟ, ᱜᱚᱡ ᱵᱚᱸᱜᱟ ᱵᱩᱨᱩ ᱧᱚᱜ ᱟᱠᱟᱱᱟ, ᱚᱸᱰᱮ ᱜᱮ ᱱᱟᱦᱟᱜ ᱛᱟᱵᱚᱧ ᱪᱟᱞᱟᱣ ᱧᱚᱜᱚᱜᱼᱟ᱾ ᱟᱨ ᱱᱩᱭ ᱛᱟᱵᱚ ᱢᱟᱨᱟᱝ ᱢᱟᱹᱭ ᱟᱹᱜᱩ ᱠᱟᱫᱟᱞᱮ, ᱦᱳᱥᱴᱮᱞ ᱠᱷᱚᱱᱟᱜ ᱞᱮ ᱟᱹᱜᱩ ᱟᱠᱟᱫᱮᱭᱟ᱾ ᱟᱫᱚ ᱱᱚᱜᱼᱚ ᱱᱟ ᱠᱚ ᱩᱵ ᱠᱚ ᱡᱮᱞᱮᱧ ᱧᱚᱜ ᱟᱠᱟᱱᱟ, ᱱᱚᱣᱟ ᱠᱷᱚᱱᱟᱜ ᱤᱧ ᱥᱟᱭᱤᱡᱽ ᱧᱚᱜ ᱠᱟᱜᱼᱟ, ᱡᱩᱫᱤ ᱥᱚᱢᱚᱭ ᱠᱚᱨᱮ ᱤᱧ ᱧᱟᱢ ᱠᱷᱟᱱ ᱦᱟᱸᱜ᱾ ᱟᱨ ᱚᱱᱛᱮ ᱨᱮ ᱩᱱᱤ ᱦᱚᱯᱚᱱ ᱢᱟᱹᱭ ᱫᱮᱠᱷᱟ ᱧᱚᱜ ᱪᱟᱭ ᱧᱩ ᱧᱚᱜᱮᱜᱼᱟ᱾ ᱱᱩᱠᱩ ᱠᱷᱚᱱᱟᱜ ᱛᱤᱨᱤᱧ ᱠᱟᱴᱨᱚᱯ ᱦᱩᱭᱮᱫ ᱠᱚᱣᱟ, ᱟᱨ ᱱᱩᱠᱩ ᱠᱟᱴᱨᱚᱯ ᱦᱩᱭ ᱞᱮᱠᱚ ᱠᱷᱟᱱ ᱦᱟᱸᱜ ᱡᱩᱫᱤ ᱥᱚᱢᱚᱭ ᱠᱷᱚᱱᱟᱜ ᱧᱟᱢ ᱠᱷᱟᱱ ᱫᱚ ᱤᱧ ᱦᱚᱸᱧ ᱪᱟᱞᱟᱣ ᱧᱚᱜᱚᱜ ᱛᱟᱵᱚ ᱦᱟᱱ ᱞᱟᱛᱟᱨ ᱴᱚᱞᱟ ᱥᱮᱱ᱾ ᱱᱚᱛᱮ ᱟᱞᱮ ᱴᱚᱞᱟ ᱥᱮᱫ ᱨᱮᱢᱟ ᱵᱟᱹᱱᱩᱜ ᱠᱚᱣᱟ ᱛᱚ ᱢᱩᱰᱨᱟᱹ ᱠᱚᱦᱚᱸ ᱱᱟᱜ᱾ ᱚᱱᱛᱮᱧ ᱪᱟᱞᱟᱣ ᱧᱚᱜᱚᱜ ᱛᱮ ᱱᱚᱣᱟ ᱠᱚᱧ ᱥᱟᱭᱤᱡᱽ ᱧᱚᱜᱚᱜᱼᱟ, ᱦᱤᱨᱳ ᱧᱚᱜᱚᱜ ᱟᱹᱧ ᱛᱟᱵᱚ, ᱥᱯᱳᱨᱴ ᱨᱮᱱᱟᱜ ᱤᱧ ᱫᱟᱬᱟᱱᱟ᱾ ᱠᱟᱴᱨᱚᱯ ᱧᱚᱜ ᱠᱟᱱᱟ ᱛᱟᱵᱚ, ᱩᱱᱤ ᱫᱚ ᱦᱚᱯᱚᱱ ᱢᱟᱹᱭ ᱠᱟᱱᱟ ᱦᱟᱸᱜ᱾ ᱚᱱᱠᱟᱛᱤᱧ ᱠᱟᱴᱚᱡ ᱧᱚᱜᱟ, ᱥᱟᱭᱤᱡ ᱧᱚᱜᱤᱧ᱾ ᱴᱷᱩᱲᱤ ᱫᱚ ᱵᱟᱝᱟ, ᱵᱟᱝᱟ, ᱦᱮᱸ? ᱴᱷᱩᱲᱤ ᱫᱚ ᱵᱟᱝᱟ, ᱦᱮᱸ? ᱦᱳᱭ, ᱩᱵ ᱠᱚ ᱡᱚ ᱠᱟᱱᱟ᱾ ᱟᱨ ᱥᱯᱚᱴ ᱠᱚᱨᱮ ᱱᱟᱦᱟᱜ ᱫᱟᱬᱟᱱ ᱫᱚ ᱟᱹᱰᱤ ᱡᱳᱨ ᱠᱚ ᱠᱚᱭᱚᱜ ᱢᱮᱭᱟ, ᱱᱟᱦᱟᱜ ᱵᱟᱹᱧ ᱴᱷᱩᱲᱤ ᱢᱮ, ᱦᱮᱸ? ᱦᱮᱸ᱾ ᱱᱚᱜᱼᱚ ᱱᱚᱝᱠᱟ ᱦᱟᱸᱜ ᱞᱮ ᱢᱩᱰᱷᱟᱹᱣᱮᱫ ᱠᱚᱣᱟ ᱥᱟᱜᱚᱨ ᱥᱚᱨᱮᱱ, ᱨᱟᱜᱮᱜᱼᱟᱭ ᱠᱩᱥᱩᱨ ᱠᱩᱥᱩᱨ᱾ ᱱᱚᱜᱼᱚ ᱱᱚᱝᱠᱟ ᱦᱟᱸᱜ ᱥᱯᱚᱴ ᱠᱚᱨᱮ ᱦᱟᱸᱜ ᱯᱮ ᱧᱟᱢᱮ ᱫᱚ, ᱟᱫᱚ ᱞᱟᱸᱫᱟ ᱦᱟᱭ ᱯᱮ᱾ ᱢᱟ ᱱᱚᱛᱮ ᱠᱚᱭᱚᱜ ᱢᱮ᱾ ᱦᱮᱸ᱾ ᱮᱭ᱾ ᱚᱱᱠᱟ ᱦᱟᱸᱜ ᱞᱮ ᱢᱩᱰᱨᱟᱹ ᱜᱚᱫ ᱠᱮᱫᱮᱭᱟ, ᱟᱫᱚ ᱱᱤᱛᱚᱜ ᱫᱚ ᱤᱧ ᱢᱤᱫ ᱫᱷᱟᱣ ᱛᱮᱵᱚᱧ ᱪᱟᱞᱟᱜᱼᱟ᱾ ᱵᱟᱭ ᱢᱩᱰᱨᱟᱹ ᱦᱚᱪᱚᱣᱟᱜ ᱠᱟᱱᱟ, ᱛᱚᱵᱮ ᱪᱮᱫ ᱞᱮᱠᱟ ᱧᱮᱞᱚᱜ ᱠᱟᱱᱟ? ᱱᱤᱦᱟᱹᱛᱤ ᱠᱚᱢᱮᱱᱴ ᱨᱮ ᱚᱞ ᱯᱮ᱾ ᱟᱨ ᱥᱯᱚᱴ ᱱᱟᱦᱟᱜ ᱯᱮ ᱧᱟᱢᱮ ᱫᱚ, ᱱᱚᱛᱮ ᱠᱚᱭᱚᱜ ᱢᱮ, ᱱᱚᱛᱮ ᱠᱚᱭᱚᱜ ᱢᱮ, ᱱᱚᱛᱮ ᱠᱚᱭᱚᱜ ᱢᱮ, ᱱᱟᱦᱟᱜ ᱪᱤᱱᱦᱟᱹᱣ ᱧᱚᱜ ᱠᱟᱭ ᱯᱮ᱾ ᱟᱨ ᱱᱚᱝᱠᱟ ᱱᱟᱦᱟᱜ ᱠᱚᱴᱱᱟᱭ ᱯᱮ, ᱴᱚᱜ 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 ᱠᱚᱴᱱᱟᱭ ᱯᱮ ᱛᱟᱵᱚ᱾ ᱟᱫᱚ ᱱᱤᱛᱚᱜ ᱫᱚ ᱤᱧ ᱢᱤᱫ ᱫᱷᱟᱣ ᱛᱟᱵᱚ ᱦᱟᱱᱟ ᱞᱟᱛᱟᱨ ᱴᱚᱞᱟ ᱥᱮᱫ ᱤᱧ ᱪᱟᱞᱟᱜᱼᱟ ᱢᱩᱰᱨᱟᱹ ᱦᱤᱡᱩᱜ᱾ ᱵᱚᱦᱚᱜ ᱠᱟᱴᱨᱚᱯ ᱠᱚᱫᱚ ᱱᱟᱦᱟᱜ ᱞᱤᱧ ᱦᱩᱭ ᱜᱚᱫ ᱮᱱᱟ, ᱟᱫᱚ ᱱᱤᱛᱚᱜ ᱱᱚᱣᱟ ᱵᱩᱞᱟᱹᱱ ᱜᱷᱩᱴᱩ ᱥᱮᱫ ᱤᱧ ᱦᱮᱡ ᱟᱠᱟᱱᱟ᱾ ᱱᱚᱣᱟ ᱫᱚ ᱟᱞᱮ ᱱᱚᱛᱮ ᱵᱩᱞᱟᱹᱱ ᱜᱷᱩᱴᱩ ᱥᱮᱫ ᱱᱟᱦᱟᱜ ᱞᱮ ᱢᱮᱱᱟ᱾ ᱩᱱᱤ ᱛᱚ ᱢᱟᱲᱟᱝ ᱢᱟᱲᱟᱝ ᱛᱮ ᱛᱟᱲᱟᱢ ᱟᱠᱟᱫᱼᱟᱭ, ᱱᱩᱭ ᱫᱚ ᱱᱟᱦᱟᱜ ᱢᱩᱜᱽᱲᱩ ᱵᱟᱹᱵᱩ ᱞᱮ ᱢᱮᱛᱟᱭᱟ᱾ ᱟᱹᱞᱤᱧ ᱰᱟᱺᱜᱩᱣᱟᱹ ᱠᱷᱚᱱᱟᱜ ᱜᱮᱞᱮ ᱟᱹᱰᱤ ᱡᱳᱨ ᱞᱤᱧ ᱡᱚᱴᱟᱜᱼᱟ᱾ ᱟᱫᱚᱧ ᱢᱮᱛᱟᱭ ᱠᱟᱱᱟ, ᱠᱟᱹᱡ ᱛᱟᱞᱟᱝ ᱠᱟᱴᱨᱚᱯ ᱧᱚᱜ ᱠᱟᱹᱧ ᱢᱮ, ᱱᱚᱜᱼᱚᱭ ᱥᱟᱠᱨᱟᱛ ᱠᱚ ᱥᱮᱴᱮᱨᱚᱜ ᱠᱟᱱᱟ, ᱥᱯᱚᱴ ᱠᱷᱚᱱᱟᱜ ᱵᱚ ᱫᱟᱬᱟ ᱧᱚᱜᱟ ᱱᱟᱦᱟᱜ᱾ ᱟᱫᱚ ᱠᱟᱴᱚᱯ ᱵᱟᱲᱟ ᱠᱮᱫ ᱛᱮ ᱱᱤᱛᱚᱜ ᱱᱟᱦᱟᱜ ᱞᱤᱧ ᱦᱮᱡ ᱟᱠᱟᱱᱟ ᱵᱩᱞᱟᱹᱱ ᱜᱷᱩᱴᱩ ᱥᱮᱫ ᱨᱮ, ᱚᱠᱟ ᱥᱮᱫ ᱪᱚ ᱦᱟᱹᱠᱩ ᱱᱟᱦᱟᱜ ᱠᱚ ᱟᱨᱮᱡᱮᱫ ᱠᱚᱣᱟ᱾ ᱟᱫᱚ ᱚᱸᱰᱮ ᱱᱟᱦᱟᱜ ᱞᱤᱧ ᱪᱟᱞᱟᱣ ᱧᱚᱜ ᱛᱮ, ᱟᱫᱚ ᱰᱟᱹᱵᱽᱨᱟᱹᱜ ᱵᱟᱲᱟ ᱠᱟᱛᱮ ᱞᱤᱧ ᱚᱲᱟᱜ ᱥᱮᱫ ᱱᱟᱦᱟᱜ ᱞᱤᱧ ᱨᱩᱣᱟᱹᱲᱟ, ᱩᱢ ᱵᱟᱲᱟ ᱧᱚᱜ ᱠᱟᱛᱮ ᱛᱟᱵᱚ᱾ ᱱᱤᱛᱚᱜ ᱫᱚ ᱱᱟᱦᱟᱜ ᱩᱢᱩᱜ ᱠᱷᱚᱱᱟᱜ ᱫᱚᱧ ᱦᱮᱡ ᱮᱱᱟ ᱛᱟᱵᱚ᱾ ᱱᱚᱜᱼᱚ ᱱᱚᱝᱠᱟ ᱱᱚᱜᱼᱚᱭ ᱞᱩᱜᱽᱲᱤ ᱠᱚᱧ ᱛᱟᱥᱮ ᱟᱠᱟᱫᱼᱟ, ᱟᱨ ᱱᱚᱣᱟ ᱯᱟᱥᱴᱟ ᱨᱮ ᱫᱚᱛᱚ ᱠᱚ ᱥᱩᱴ ᱠᱚᱠᱚ ᱛᱟᱥᱮ ᱟᱠᱟᱫᱼᱟ᱾ ᱟᱫᱚ ᱱᱟᱦᱟᱜ ᱛᱟᱵᱚ ᱚᱱᱟ ᱫᱩᱢᱟᱹ ᱴᱚᱞᱟ ᱥᱮᱫ ᱱᱟᱦᱟᱜ ᱞᱤᱧ ᱦᱮᱡ ᱟᱠᱟᱱᱟ᱾ ᱜᱟᱯᱟ ᱢᱟ ᱱᱟᱦᱟᱜ ᱛᱟᱵᱚ ᱨᱚᱵᱤᱵᱟᱨ ᱠᱟᱱᱟ ᱱᱟᱦᱟᱜ, ᱟᱫᱚ ᱜᱟᱯᱟ ᱟᱞᱮ ᱱᱚᱛᱮ ᱫᱚ ᱱᱟᱦᱟᱜ ᱞᱮ ᱵᱟᱹᱣᱰᱤᱜᱼᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱥᱩᱠᱨᱤ ᱱᱟᱦᱟᱜ ᱠᱚ ᱜᱚᱡ ᱠᱚᱣᱟ ᱢᱮᱱᱛᱮ ᱟᱥᱟ ᱛᱟᱦᱮᱸ ᱠᱟᱱᱟ᱾ ᱟᱫᱚ ᱵᱟᱹᱦᱩ ᱛᱟᱵᱚ ᱥᱩᱠᱨᱤ ᱡᱤᱞ ᱠᱚ ᱟᱹᱰᱤ ᱡᱳᱨᱮ ᱠᱩᱥᱤᱭᱟᱜᱼᱟ ᱪᱮ, ᱟᱫᱚ ᱢᱮᱱᱟ ᱯᱤᱴᱷᱟᱹ ᱠᱟᱛᱮᱧ ᱡᱚᱢ ᱵᱤᱰᱟᱹᱣᱟ᱾ ᱟᱫᱚ ᱚᱱᱟ ᱤᱫᱤ ᱠᱟᱛᱮ ᱱᱟᱦᱟᱜ ᱱᱚᱛᱮ ᱱᱟᱦᱟᱜ ᱞᱤᱧ ᱦᱮᱡ ᱞᱮᱱ ᱛᱟᱦᱮᱸᱫ᱾ ᱱᱚᱜᱼᱚ ᱱᱚᱝᱠᱟ ᱱᱚᱜᱼᱚᱭ ᱵᱟᱹᱵᱩ ᱵᱞᱚᱜᱟᱨ ᱠᱚᱲᱟ ᱥᱟᱜᱚᱨ ᱥᱚᱨᱮᱱ ᱱᱚᱜᱼᱚᱭ ᱯᱩᱭᱥᱟᱹ ᱠᱚᱭ ᱥᱟᱵ ᱟᱠᱟᱫᱼᱟ᱾ ᱛᱤᱱᱟᱹᱜ ᱯᱩᱭᱥᱟᱹ ᱱᱚᱰᱮ ᱞᱟᱹᱭ ᱧᱚᱜ ᱟᱠᱚ ᱢᱮ, ᱛᱤᱱᱟᱹᱜ ᱯᱩᱭᱥᱟᱹᱢ ᱥᱟᱵ ᱟᱠᱟᱫᱼᱟ? 40 ᱴᱟᱠᱟ᱾ 40 ᱴᱟᱠᱟ ᱥᱮ ᱱᱚᱣᱟ 200, ᱱᱚᱣᱟ ᱫᱚ 200 ᱴᱟᱠᱟ ᱛᱟᱵᱚ᱾ 200 ᱴᱟᱠᱟ, ᱱᱚᱣᱟ ᱫᱚ 200᱾ 200 ᱴᱟᱠᱟ ᱥᱟᱵ ᱠᱟᱛᱮ ᱞᱤᱧ ᱦᱮᱡ ᱞᱮᱱ ᱛᱟᱦᱮᱸᱱ ᱛᱟᱵᱚᱱᱟ᱾ ᱱᱚᱣᱟ ᱫᱚ 5 ᱴᱟᱠᱟ᱾ 5 ᱴᱟᱠᱟ ᱠᱟᱱᱟ᱾ ᱱᱚᱣᱟ ᱠᱚᱞᱤᱧ ᱫᱮᱠᱷᱟᱣ ᱵᱟᱲᱟᱣᱟᱫ ᱠᱚᱣᱟ, ᱢᱮᱱᱟᱜ ᱠᱚ, ᱤᱭᱟᱹ ᱠᱚᱫᱚ, ᱯᱩᱭᱥᱟᱹ ᱠᱚᱫᱚᱞᱮ ᱥᱟᱵ ᱪᱟᱵᱟ ᱟᱠᱟᱫᱼᱟ᱾ ᱥᱩᱠᱨᱤ ᱡᱤᱞ ᱛᱟᱵᱚ ᱱᱚᱣᱟ ᱯᱚᱨᱚᱵᱽ ᱠᱚᱨᱮ ᱢᱚᱴᱷᱮ ᱵᱟᱭ ᱧᱟᱢᱚᱜᱼᱟ᱾ ᱟᱨ ᱱᱚᱜᱼᱚᱭ ᱱᱟᱦᱟᱜ ᱡᱟᱦᱟᱸ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱣᱟ ᱯᱩᱲᱤᱭᱟᱹ, ᱱᱚᱣᱟ ᱫᱚ ᱛᱟᱵᱚ ᱫᱩᱢᱦᱟᱹ ᱴᱚᱞᱟ ᱥᱮᱫᱟᱜ ᱯᱩᱲᱤᱭᱟᱹ, ᱚᱱᱠᱟ ᱫᱚ ᱢᱮᱱ ᱞᱮᱠᱷᱟᱱ ᱫᱚ ᱚᱱᱟ ᱡᱳᱲᱦᱤ ᱨᱮᱭᱟᱜ ᱠᱟᱱ ᱜᱮᱭᱟ᱾ ᱱᱚᱣᱟ ᱜᱚᱰᱟ ᱨᱮᱜᱮ ᱞᱚᱠᱷᱮ ᱮᱱᱮᱡ ᱦᱩᱭ ᱞᱮᱱ ᱛᱟᱦᱮᱸᱫ᱾ ᱟᱫᱚ ᱱᱤᱛᱚᱜ ᱟᱨᱦᱚᱸ ᱞᱤᱧ ᱪᱟᱞᱟᱜᱼᱟ, ᱚᱠᱟ ᱞᱟᱝ ᱪᱟᱞᱟᱜᱼᱟ? ᱦᱟᱹᱠᱩ ᱯᱩᱭᱥᱟᱹ ᱞᱟᱝ ᱮᱢ ᱦᱚᱴᱚ ᱠᱟᱜᱼᱟ᱾ ᱦᱟᱹᱠᱩ ᱯᱩᱭᱥᱟᱹ ᱱᱤᱛᱚᱜ ᱱᱟᱦᱟᱜ ᱟᱨᱦᱚᱸ ᱦᱟᱹᱠᱩ ᱯᱩᱭᱥᱟᱹ ᱞᱤᱧ ᱮᱢ ᱦᱚᱴᱚ ᱠᱟᱜᱼᱟ, ᱛᱚᱵᱮ ᱠᱟᱛᱮ ᱩᱛᱟᱹᱨ ᱚᱲᱟᱜ ᱱᱟᱦᱟᱜ ᱞᱤᱧ ᱨᱩᱣᱟᱹᱲᱟ᱾ ᱡᱩᱫᱤ ᱥᱚᱢᱚᱭ ᱠᱚ ᱱᱟᱦᱟᱜ ᱞᱤᱧ ᱧᱟᱢ ᱠᱷᱟᱱ ᱥᱟᱦᱟᱱ ᱞᱤᱧ ᱯᱟᱲᱟᱜᱟ, ᱟᱨ ᱵᱟᱝᱠᱷᱟᱱ ᱫᱚ ᱱᱟᱦᱟᱜ ᱵᱟᱝᱟ᱾ ᱱᱤᱛᱚᱜ ᱫᱚ ᱛᱚᱵᱚ ᱚᱲᱟᱜ ᱥᱮᱫ ᱱᱟᱦᱟᱜ ᱤᱧ ᱦᱮᱡ ᱮᱱᱟ᱾ ᱡᱟᱦᱟᱸ ᱛᱤᱱᱟᱹᱜ ᱦᱟᱹᱠᱩ ᱠᱚ, ᱡᱤᱞ ᱠᱚ, ᱚᱱᱟ ᱠᱚᱫᱚ ᱱᱟᱦᱟᱜ ᱛᱟᱵᱚ ᱜᱟᱯᱟ ᱦᱟᱸᱜ ᱵᱷᱤᱰᱤᱭᱳ ᱨᱤᱧ ᱞᱟᱹᱭ ᱟᱵᱚᱱᱟ ᱟᱨᱤᱧ ᱫᱮᱠᱷᱟᱣ ᱟᱵᱚᱱᱟ᱾ ᱡᱤᱞ ᱛᱟᱵᱚ ᱵᱟᱭ ᱧᱟᱢᱚᱜ ᱠᱟᱱᱟ, ᱟᱞᱚᱢ ᱟᱥᱟᱜᱼᱟ᱾ ᱥᱩᱠᱨᱤ ᱡᱤᱞ ᱜᱮᱥᱮ ᱯᱤᱴᱷᱟᱹ ᱠᱟᱛᱮ ᱡᱚᱢ ᱥᱟᱱᱟ ᱞᱮᱫ ᱢᱮᱭᱟ? ᱪᱟᱞᱟᱣ ᱞᱮᱱᱟᱹᱧ ᱛᱟᱦᱮᱸᱫ ᱫᱩᱢᱟᱹᱱ ᱴᱚᱞᱟ, ᱚᱸᱰᱮ ᱦᱚᱸ ᱡᱚᱛᱚ ᱠᱚ ᱥᱟᱵ ᱪᱟᱵᱟ ᱟᱠᱟᱫᱼᱟ᱾ ᱢᱩᱥᱱᱟᱹᱧ ᱯᱷᱳᱱ ᱞᱮᱫᱼᱟ, ᱚᱸᱰᱮ ᱦᱚᱸ ᱡᱚᱛᱚ ᱠᱚ ᱥᱟᱵ ᱪᱟᱵᱟ ᱟᱠᱟᱫᱼᱟ᱾ ᱟᱞᱚᱢ ᱟᱥᱟᱜᱼᱟ, ᱵᱚᱭᱞᱚᱨ ᱡᱤᱞ ᱜᱮ ᱯᱤᱴᱷᱟᱹᱭ ᱢᱮ ᱟᱨ ᱡᱚᱢ ᱢᱮ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱤᱱᱟᱹᱜ ᱫᱷᱟᱨᱟ ᱜᱮ ᱱᱟᱦᱟᱜ ᱤᱧ ᱞᱟᱹᱭᱟ, ᱜᱟᱯᱟ ᱦᱟᱸᱜ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱡᱚᱦᱟᱨ ᱤᱧ ᱯᱟᱦᱴᱟ ᱥᱮᱫ ᱠᱷᱚᱱ᱾ ᱦᱟᱴ ᱨᱮ ᱧᱟᱢᱚᱜ ᱠᱷᱟᱱ᱾ ᱦᱟᱴ ᱨᱮ ᱟᱨ ᱛᱤᱱ ᱨᱮ ᱠᱤᱨᱤᱧ ᱠᱟᱛᱮᱢ ᱯᱤᱴᱷᱟᱹᱭᱟᱢ ᱞᱮᱴᱚᱭᱟᱢ?